2024 ᱨᱮᱱᱟᱜ ᱡᱟᱦᱟᱸ IPL ᱢᱮᱱᱟᱜᱼᱟ, ᱱᱚᱣᱟ ᱫᱚ ᱟᱵᱚ ᱥᱟᱱᱛᱟᱞ ᱟᱹᱫᱤᱵᱟᱹᱥᱤ ᱞᱟᱹᱜᱤᱫ ᱫᱚ ᱠᱩᱪ ᱟᱞᱟᱜᱽ ᱢᱮᱪ ᱦᱩᱭᱩᱜᱼᱟ ᱦᱟᱸᱜ᱾ ᱡᱚᱦᱟᱨ ᱜᱮ ᱥᱟᱱᱟᱢ ᱜᱟᱛᱮ ᱠᱚ, ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱟᱨ ᱛᱮᱦᱮᱧᱟᱜ ᱵᱷᱤᱰᱤᱭᱳ ᱨᱮᱫᱚ ᱵᱚᱱ ᱵᱟᱲᱟᱭᱟ 2024 ᱨᱮᱱᱟᱜ ᱡᱟᱦᱟᱸ IPL ᱢᱮᱱᱟᱜᱼᱟ, ᱟᱵᱚ ᱥᱟᱱᱛᱟᱞ ᱟᱹᱫᱤᱵᱟᱹᱥᱤ ᱞᱟᱹᱜᱤᱫ ᱨᱟᱹᱥᱠᱟᱹ ᱨᱮᱱᱟᱜ ᱠᱟᱛᱷᱟ ᱪᱮᱫᱟᱜ ᱠᱟᱱᱟ᱾ ᱛᱚ ᱱᱚᱣᱟ ᱵᱷᱤᱰᱤᱭᱳ ᱨᱮ ᱮᱦᱚᱵ ᱠᱷᱚᱱ ᱢᱩᱪᱟᱹᱫ ᱦᱟᱹᱵᱤᱡ ᱯᱮ ᱛᱟᱦᱮᱱ ᱛᱟᱵᱚᱱᱟ, ᱛᱟᱵ ᱯᱮ ᱵᱟᱲᱟᱭ ᱫᱟᱲᱮᱭᱟᱜᱼᱟ ᱡᱚᱛᱚᱣᱟᱜ ᱡᱟᱱᱠᱟᱨᱤ᱾ ᱫᱟᱨᱟᱥᱚᱞ ᱠᱟᱛᱷᱟ ᱫᱚ ᱱᱚᱝᱠᱟ ᱠᱟᱱᱟ ᱠᱤ 2024 ᱨᱮᱱᱟᱜ ᱡᱟᱦᱟᱸ IPL ᱦᱩᱭᱩᱜ ᱠᱟᱱᱟ, IPL ᱠᱤ ᱤᱛᱤᱦᱟᱥ ᱨᱮ ᱭᱟ ᱛᱚ ᱵᱚᱱ ᱢᱮᱱ ᱫᱟᱲᱮᱭᱟᱜᱼᱟ ᱠᱨᱤᱠᱮᱴ ᱠᱤ ᱤᱛᱤᱦᱟᱥ ᱨᱮ ᱯᱷᱟᱨᱥᱴ ᱚᱱᱠᱟ IPL match ᱠᱟᱱᱟ, ᱡᱟᱦᱟᱸ ᱢᱮᱪ ᱨᱮ ᱟᱵᱚ ᱟᱹᱫᱤᱵᱟᱹᱥᱤ ᱠᱷᱤᱞᱟᱲᱤ ᱦᱚᱸ ᱵᱚᱱ ᱠᱷᱮᱞᱳᱜ ᱵᱚᱱ ᱧᱮᱞ ᱧᱟᱢᱮᱭᱟ, ᱡᱟᱦᱟᱸ ᱫᱚ ᱜᱩᱡᱽᱨᱟᱴ ᱴᱟᱭᱴᱟᱱᱥ ᱥᱮᱫ ᱠᱷᱚᱱᱮ ᱠᱷᱮᱞᱟ, ᱡᱟᱦᱟᱸᱭᱟᱜ ᱧᱩᱛᱩᱢ ᱫᱚ ᱦᱩᱭᱩᱜ ᱠᱟᱱᱟ ᱨᱚᱵᱤᱱ ᱢᱤᱧᱡᱽ᱾ ᱟᱨ 3 ᱠᱟᱨᱳᱲ 60 ᱞᱟᱠᱷ ᱛᱮ ᱜᱩᱡᱽᱨᱟᱴ ᱴᱟᱭᱴᱟᱱᱥ ᱠᱮ ᱫᱣᱟᱨᱟ ᱩᱱᱤ ᱫᱚᱠᱚ ᱦᱟᱛᱟᱣ ᱠᱟᱫᱮᱭᱟ᱾ ᱛᱚ ᱱᱚᱣᱟ ᱢᱮᱪ ᱫᱚ ᱦᱟᱸᱜ ᱥᱴᱟᱨᱴᱚᱜ ᱛᱟᱵᱚᱱᱟ ᱟᱵᱚᱣᱟᱜ 2024 ᱨᱮᱜᱮ᱾ ᱛᱤᱥ ᱥᱴᱟᱨᱴᱚᱜᱼᱟ ᱡᱚᱛᱚᱣᱟᱜ ᱡᱟᱱᱠᱟᱨᱤ ᱱᱚᱣᱟ ᱵᱷᱤᱰᱤᱭᱳ ᱨᱮᱜᱮ᱾ ᱛᱚ ᱨᱚᱵᱤᱱ ᱢᱤᱧᱡᱽ ᱡᱟᱦᱟᱸ ᱫᱚ ᱨᱟᱸᱪᱤ ᱠᱷᱚᱱ, ᱟᱨ ᱱᱩᱭ ᱫᱚ ᱢᱩᱠᱷᱭᱚᱢᱚᱱᱛᱨᱤ ᱥᱟᱶ ᱛᱮᱦᱚᱸ ᱧᱟᱯᱟᱢ ᱠᱟᱛᱮ ᱱᱤᱛᱚᱜ ᱫᱚ IPL ᱨᱮᱱᱟᱜ ᱮ ᱛᱮᱭᱟᱨᱤᱭᱮᱫᱟ, ᱪᱮᱫᱟᱜ ᱥᱮ IPL ᱨᱮᱭᱟᱜ ᱱᱤᱛᱚᱜ ᱫᱚ ᱡᱟᱫᱟ ᱴᱟᱭᱤᱢ ᱵᱟᱹᱱᱩᱜᱼᱟ, ᱵᱚᱦᱩᱛ ᱡᱚᱞᱫᱤ IPL ᱨᱮᱱᱟᱜ ᱢᱮᱪ ᱥᱴᱟᱨᱴᱚᱜ ᱠᱟᱱᱟ ᱦᱟᱸᱜ᱾ ᱱᱤᱛ ᱦᱟᱹᱵᱤᱡ ᱛᱮ ᱡᱟᱦᱟᱸ ᱛᱤᱱᱟᱹᱜ ᱜᱮ IPL ᱦᱩᱭ ᱠᱟᱱᱟ, ᱟᱵᱚ ᱟᱹᱫᱤᱵᱟᱹᱥᱤ ᱞᱟᱹᱜᱤᱫ ᱫᱚ ᱩᱱᱟᱹᱜ ᱨᱟᱹᱥᱠᱟᱹ ᱨᱮᱱᱟᱜ ᱠᱟᱛᱷᱟ ᱫᱚ ᱦᱩᱭᱩᱜ ᱠᱟᱱ ᱛᱟᱦᱮᱱ ᱜᱮᱭᱟ, ᱞᱮᱠᱤᱱ ᱱᱤᱭᱟᱹ ᱫᱷᱟᱣ ᱫᱚ ᱠᱩᱪ ᱡᱟᱫᱟ ᱜᱮ ᱨᱟᱹᱥᱠᱟᱹ ᱨᱮᱱᱟᱜ ᱠᱟᱛᱷᱟ ᱠᱟᱱᱟ, ᱪᱮᱫᱟᱜ ᱥᱮ ᱯᱷᱟᱨᱥᱴ ᱢᱮᱪ ᱨᱮᱜᱮ ᱟᱹᱫᱤᱵᱟᱹᱥᱤ ᱠᱨᱤᱠᱮᱴ ᱯᱞᱮᱭᱟᱨ ᱡᱟᱦᱟᱸᱭ ᱧᱩᱛᱩᱢ ᱦᱩᱭᱩᱜ ᱠᱟᱱᱟ ᱨᱚᱵᱤᱱ ᱢᱤᱧᱡᱽ, ᱵᱚᱦᱩᱛ ᱨᱟᱹᱥᱠᱟᱹ ᱵᱩᱡᱷᱟᱹᱜ ᱠᱟᱱᱟ ᱠᱤ ᱮᱠᱥᱟᱭᱴᱤᱝ ᱢᱮᱪ ᱦᱩᱭᱩᱜᱼᱟ ᱦᱟᱸᱜ, ᱪᱮᱫᱟᱜ ᱥᱮ ᱨᱚᱵᱤᱱ ᱢᱤᱧᱡᱽ ᱫᱚᱭ ᱢᱮᱱ ᱛᱟᱦᱮᱱᱟ ᱠᱤ ᱤᱧ ᱨᱮᱱ ᱜᱩᱨᱩ ᱫᱚ ᱠᱟᱱᱟᱭ MS Dhoni, ᱡᱟᱦᱟᱸᱭ ᱫᱚ ᱢᱚᱦᱮᱱᱫᱨᱚ ᱥᱤᱝ ᱫᱷᱳᱱᱤ, ᱡᱟᱦᱟᱸ ᱫᱚ ᱦᱮᱞᱤᱠᱚᱯᱴᱟᱨ ᱥᱚᱴ ᱛᱮ ᱟᱵᱚ ᱵᱚᱱ ᱵᱟᱲᱟᱭᱮᱭᱟ, ᱵᱚᱦᱩᱛ ᱡᱚᱵᱚᱨᱫᱚᱥᱛ ᱩᱱᱤᱭᱟᱜ ᱯᱞᱮᱭᱤᱝ ᱥᱠᱤᱞ ᱢᱮᱱᱟᱜ ᱛᱟᱭᱟ᱾ ᱛᱚ ᱩᱱᱤ ᱜᱮ ᱟᱡ ᱨᱮᱱ ᱜᱩᱨᱩᱭ ᱢᱚᱱᱮᱭᱮ ᱠᱟᱱ ᱛᱟᱦᱮᱱᱟ᱾ ᱞᱮᱠᱤᱱ ᱯᱷᱟᱨᱥᱴ ᱢᱮᱪ ᱨᱮᱜᱮ, ᱢᱚᱛᱞᱚᱵ ᱯᱷᱟᱨᱥᱴ ᱡᱟᱦᱟᱸ ᱢᱮᱪ ᱦᱩᱭᱩᱜᱼᱟ, ᱚᱱᱟ ᱢᱮᱪ ᱨᱮᱜᱮ ᱱᱩᱠᱤᱱ ᱫᱚ ᱟᱞᱟᱜᱽ ᱟᱞᱟᱜᱽ ᱴᱤᱢ ᱠᱷᱚᱱ ᱵᱚᱱ ᱧᱮᱞ ᱧᱟᱢ ᱠᱤᱱᱟ, ᱨᱚᱵᱤᱱ ᱢᱤᱧᱡᱽ ᱜᱩᱡᱽᱨᱟᱴ ᱴᱟᱭᱴᱟᱱᱥ ᱥᱮᱫ ᱠᱷᱚᱱ, ᱟᱨ ᱡᱟᱦᱟᱸ MS Dhoni, ᱡᱟᱦᱟᱸ ᱫᱚ ᱡᱚᱵᱚᱨᱫᱚᱥᱛ ᱯᱞᱮᱭᱟᱨ ᱠᱟᱱᱟᱭ CSK ᱨᱮᱱ, ᱭᱟᱱᱤ ᱪᱮᱱᱱᱟᱭ ᱥᱩᱯᱟᱨ ᱠᱤᱝ ᱨᱮᱱ, ᱩᱱᱤ ᱫᱚ ᱯᱷᱟᱨᱥᱴ ᱢᱮᱪ ᱡᱟᱦᱟᱸ ᱥᱴᱟᱨᱴᱚᱜ ᱠᱟᱱᱟ, ᱚᱱᱟ ᱫᱚ 23 ᱢᱟᱨᱪ ᱠᱷᱚᱱ ᱥᱴᱟᱨᱴᱚᱜ ᱠᱟᱱᱟ᱾ ᱟᱨ ᱱᱚᱣᱟ ᱢᱮᱪ ᱨᱮ ᱯᱟᱦᱞᱟ ᱢᱩᱠᱟᱵᱞᱟ ᱫᱚ ᱢᱮᱱᱟᱜᱼᱟ ᱨᱚᱵᱤᱱ ᱢᱤᱧᱡᱽ ᱟᱨ ᱵᱚᱱ ᱢᱮᱱ ᱫᱟᱲᱮᱭᱟᱜᱼᱟ MS Dhoni ᱠᱮ ᱵᱤᱪ ᱨᱮ, ᱪᱮᱫᱟᱜ ᱥᱮ ᱵᱟᱱᱟᱨ ᱱᱩᱠᱤᱱ ᱫᱚ ᱚᱯᱳᱱᱮᱱᱴ ᱴᱤᱢ ᱠᱷᱚᱱ ᱠᱤᱱ ᱛᱟᱦᱮᱱᱟ ᱦᱟᱸᱜ᱾ ᱛᱚ ᱟᱹᱰᱤ ᱡᱚᱵᱚᱨᱫᱚᱥᱛ ᱢᱮᱪ ᱦᱩᱭᱩᱜᱼᱟ ᱱᱚᱣᱟ ᱢᱮᱪ ᱫᱚ, ᱭᱟ ᱱᱚᱣᱟ IPL ᱫᱚ ᱵᱚᱦᱚᱛ ᱥᱟᱱᱫᱟᱨ ᱦᱩᱭᱩᱜᱼᱟ ᱦᱟᱸᱜ᱾ ᱦᱟᱨ ᱵᱟᱨ ᱥᱟᱱᱫᱟᱨ ᱦᱩᱭ ᱠᱟᱱᱟ, ᱞᱮᱠᱤᱱ ᱱᱤᱭᱟᱹ ᱫᱷᱟᱣ ᱫᱚ ᱥᱟᱱᱫᱟᱨ ᱱᱚᱣᱟ ᱞᱟᱹᱜᱤᱫ ᱤᱧ ᱢᱮᱱ ᱮᱫᱟ, ᱪᱮᱫᱟᱜ ᱥᱮ ᱟᱵᱚᱨᱮᱱ ᱟᱹᱫᱤᱵᱟᱹᱥᱤ ᱯᱞᱮᱭᱟᱨ ᱦᱚᱸᱛᱚ ᱱᱚᱣᱟ ᱨᱮ ᱢᱮᱱᱟᱭᱟ᱾ ᱛᱚ ᱚᱱᱟᱛᱮ ᱡᱟᱦᱟᱸᱭ ᱡᱟᱦᱟᱸᱭ ᱜᱮ IPL ᱯᱮ ᱧᱮᱞᱮᱫ ᱛᱟᱵᱚᱱᱟ, ᱟᱹᱰᱤ ᱨᱟᱹᱥᱠᱟᱹ ᱨᱮᱱᱟᱜ ᱠᱟᱛᱷᱟ ᱠᱟᱱᱟ᱾ IPL 2024 ᱨᱮᱱᱟᱜ ᱰᱮᱴ ᱫᱚ ᱯᱷᱟᱭᱱᱟᱞᱤ ᱩᱰᱩᱠ ᱪᱩᱠᱟᱹᱣ ᱠᱟᱱᱟ᱾ ᱟᱨ ᱱᱚᱣᱟ IPL ᱡᱟᱦᱟᱸ ᱠᱷᱮᱞ ᱥᱩᱨᱩᱜᱼᱟ, ᱡᱮᱭᱥᱮ ᱠᱤᱧ ᱞᱟᱹᱭ ᱠᱮᱫᱟ, 27 ᱢᱟᱨᱪ ᱠᱷᱚᱱ ᱥᱩᱨᱩᱜᱼᱟ᱾ ᱟᱨ ᱯᱷᱟᱨᱥᱴ ᱴᱤᱢ ᱨᱮᱜᱮ ᱵᱚᱱ ᱧᱮᱞ ᱧᱟᱢ ᱠᱤᱱᱟ ᱜᱩᱡᱽᱨᱟᱴ ᱴᱟᱭᱴᱟᱱᱥ ᱟᱨ ᱫᱚᱥᱟᱨ ᱡᱟᱦᱟᱸ ᱚᱯᱳᱱᱮᱱᱴ ᱴᱤᱢ ᱫᱚ ᱠᱟᱱᱟ CSK, ᱡᱟᱦᱟᱸ ᱫᱚ ᱪᱮᱱᱱᱟᱭ ᱥᱩᱯᱟᱨ ᱠᱤᱝ᱾ ᱵᱚᱦᱚᱛ ᱡᱚᱵᱚᱨᱡᱚᱥᱛ ᱦᱩᱭᱩᱜᱼᱟ ᱦᱟᱸᱜ IPL᱾ ᱟᱨ ᱯᱷᱟᱨᱥᱴ ᱡᱟᱦᱟᱸ ᱳᱯᱮᱱᱤᱝ ᱦᱩᱭᱩᱜᱼᱟ ᱩᱱ ᱨᱮᱜᱮ ᱵᱚᱦᱚᱛ ᱡᱚᱵᱚᱨᱡᱚᱥᱛ ᱢᱮᱱᱟᱜᱼᱟ᱾ ᱛᱚ ᱧᱮᱞ ᱟᱞᱚᱯᱮ ᱦᱤᱲᱤᱧ ᱛᱟᱵᱚᱱᱟ, ᱟᱯᱮ ᱡᱚᱛᱚ ᱢᱟᱯᱮ ᱧᱮᱞᱮᱫ ᱜᱮᱭᱟ IPL ᱢᱟ᱾ ᱛᱚ ᱵᱟᱲᱟᱭ ᱠᱮᱫᱟ ᱵᱚᱱ ᱟᱵᱚᱨᱮᱱ ᱟᱹᱫᱤᱵᱟᱹᱥᱤ ᱯᱞᱮᱭᱟᱨ ᱨᱚᱵᱤᱱ ᱢᱤᱧᱡᱽ ᱦᱚᱸ ᱱᱚᱣᱟ ᱠᱮᱢᱯ ᱨᱮ ᱥᱟᱢᱤᱞ ᱢᱮᱱᱟᱭᱟ᱾ ᱟᱹᱰᱤ ᱥᱟᱨᱦᱟᱣ ᱟᱯᱮ ᱡᱚᱛᱚ ᱦᱚᱲ ᱱᱚᱣᱟ ᱵᱷᱤᱰᱤᱭᱳ ᱱᱤᱛ ᱦᱟᱹᱵᱤᱡ ᱯᱮ ᱧᱮᱞ ᱠᱮᱫᱟ ᱚᱱᱟ ᱞᱟᱹᱜᱤᱫ ᱛᱮ᱾ ᱟᱨ ᱵᱚᱱ ᱧᱟᱯᱟᱢ ᱠᱟᱱᱟ ᱥᱟᱱᱛᱷᱟᱞᱤ ᱨᱮᱱᱟᱜ ᱢᱤᱫᱴᱮᱱ ᱱᱚᱝᱠᱟ ᱜᱮ ᱤᱱᱴᱟᱨᱮᱥᱴᱤᱝ ᱵᱷᱤᱰᱤᱭᱳ ᱞᱟᱹᱭ ᱠᱟᱛᱮ ᱟᱯᱮ ᱛᱟᱞᱟᱨᱤᱧ ᱦᱤᱡᱩᱜᱼᱟ᱾